ᱜᱮ ᱠᱟᱞᱤᱝ ᱱᱟᱜᱟᱨ ᱨᱮ 2006 ᱨᱮᱠᱚ ᱜᱚᱡ ᱠᱮᱫ ᱠᱚᱣᱟ᱾ ᱟᱯᱮ ᱫᱚ ᱵᱟᱯᱮ ᱥᱮᱱ ᱟᱠᱟᱱᱟ ᱯᱟᱞᱮ ᱠᱟᱞᱤᱝ ᱱᱟᱜᱟᱨ ᱨᱮ? ᱚᱠᱚᱭ ᱠᱚᱯᱮ ᱥᱮᱱᱟ ᱠᱟᱞᱤᱝ ᱱᱟᱜᱟᱨ ᱢᱟᱥᱮ? ᱢᱤᱫ ᱦᱚᱲ ᱦᱟᱱᱛᱮ ᱠᱤᱱ ᱥᱮᱱ ᱟᱠᱟᱱᱟ ᱠᱟᱹᱨᱤᱭᱟᱹ ᱛᱤᱠᱤᱱ᱾ ᱟᱹᱞᱤᱧ ᱟᱹᱰᱤ ᱫᱷᱟᱣ ᱞᱤᱧ ᱥᱮᱱ ᱟᱠᱟᱱᱟ, ᱱᱤᱭᱟᱹ ᱫᱷᱟᱣ 2023 ᱨᱮᱦᱚᱸ ᱠᱚ ᱦᱚᱦᱚᱣᱟᱫ ᱞᱤᱧ ᱛᱟᱦᱮᱱᱟ᱾ ᱱᱤᱛᱚᱜ ᱦᱚᱸ ᱚᱸᱰᱮ ᱱᱚᱣᱟ ᱛᱤ ᱜᱷᱟᱹᱲᱤᱡ ᱠᱚ ᱢᱮᱱᱟᱜᱼᱟ, ᱡᱟᱸᱜᱟ ᱜᱷᱟᱹᱲᱤᱡ ᱠᱚ ᱢᱮᱱᱟᱜᱼᱟ, ᱟᱨ ᱜᱤᱫᱽᱨᱟᱹ ᱠᱚ ᱡᱟᱦᱟᱸ ᱠᱚ ᱱᱩᱱᱩᱭᱟ ᱚᱱᱟ ᱡᱤᱱᱤᱥ ᱠᱚ, ᱚᱱᱟ ᱠᱚ ᱜᱷᱟᱹᱲᱤᱡ ᱢᱮᱱᱟᱜᱼᱟ, ᱟᱵᱚ ᱡᱟᱦᱟᱸ ᱵᱚᱱ ᱯᱮᱥᱟᱵᱟ ᱚᱱᱟ ᱠᱚ ᱜᱷᱟᱹᱲᱤᱡ ᱢᱮᱱᱟᱜᱼᱟ᱾ ᱱᱚᱝᱠᱟ ᱠᱟᱛᱮᱫ ᱠᱚ ᱜᱷᱟᱹᱲᱤᱡ, ᱢᱟᱱᱮ ᱠᱚ ᱜᱚᱡ ᱠᱮᱫ ᱠᱚᱣᱟ ᱟᱨ ᱠᱚ ᱵᱚᱛᱚᱨ ᱦᱚᱪᱚ ᱠᱮᱫ ᱠᱚᱣᱟ᱾ ᱟᱯᱮ ᱚᱱᱟ ᱠᱚ ᱢᱟᱱᱮ ᱮᱦᱚᱵ ᱨᱮ ᱡᱩᱫᱤ ᱯᱮ ᱧᱮᱞᱟ ᱪᱮ ᱡᱟᱦᱟᱸ ᱦᱤᱞᱳᱜ ᱦᱩᱭᱟ ᱜᱷᱚᱴᱚᱱᱟ, ᱫᱚᱥᱟᱨ ᱦᱤᱞᱳᱜ ᱢᱟᱱᱮ ᱩᱵ ᱠᱚ ᱛᱤᱸᱜᱩᱱᱟ, ᱚᱱᱠᱟ ᱵᱩᱡᱷᱟᱹᱜᱼᱟ᱾ ᱛᱚ ᱱᱚᱣᱟ ᱚᱵᱚᱥᱛᱷᱟ ᱯᱩᱨᱟᱹ ᱵᱷᱟᱨᱚᱛ ᱨᱮ ᱱᱤᱛᱚᱜ ᱦᱩᱭᱩᱜ ᱞᱟᱹᱜᱤᱫ, ᱟᱯᱮ ᱱᱚᱣᱟ ᱢᱚᱭᱩᱨᱵᱷᱚᱸᱡᱽ ᱨᱮ ᱦᱩᱭᱩᱜ ᱞᱟᱹᱜᱤᱫ, ᱱᱚᱣᱟ ᱟᱯᱮ ᱥᱟᱯᱲᱟᱜ ᱯᱮ᱾ ᱡᱩᱫᱤ ᱵᱟᱵᱚᱱ ᱪᱮᱴᱠᱟᱨᱚᱜᱼᱟ, ᱚᱱᱟ ᱜᱷᱚᱴᱚᱱᱟ ᱱᱚᱰᱮ ᱦᱚᱸ ᱦᱩᱭᱩᱜᱼᱟ᱾ ᱥᱮᱢ ᱜᱷᱚᱴᱚᱱᱟ ᱠᱟᱞᱤᱝ ᱱᱚᱜᱚᱨ ᱨᱮᱱᱟᱜ ᱱᱚᱰᱮ ᱦᱩᱭᱩᱜᱼᱟ᱾ ᱟᱨ ᱯᱩᱞᱤᱥ, ᱴᱟᱴᱟ ᱠᱳᱢᱯᱟᱱᱤ ᱨᱮᱱ ᱜᱩᱱᱰᱟᱹ, ᱪᱟᱦᱮ ᱨᱩᱝᱴᱟ ᱨᱮᱱ ᱜᱩᱱᱰᱟᱹ, ᱟᱵᱚᱨᱮᱱ ᱠᱚᱜᱮ ᱢᱮᱥᱟ ᱠᱟᱛᱮᱫ ᱠᱚ ᱜᱚᱡ ᱦᱚᱪᱚ ᱵᱚᱱᱟ᱾